ᱛᱮᱦᱮᱧ ᱟᱹᱰᱤ ᱢᱚᱡᱽ ᱤᱧ ᱵᱩᱡᱷᱟᱹᱣ ᱮᱫᱟ, ᱛᱮᱦᱮᱧ ᱵᱷᱟᱨᱚᱛ ᱫᱤᱥᱚᱢ ᱠᱷᱚᱱ ᱵᱟᱝᱞᱟ ᱫᱤᱥᱚᱢ ᱤᱧ ᱥᱮᱴᱮᱨ ᱠᱟᱱᱟ᱾ ᱟᱵᱚ ᱵᱚ ᱧᱟᱯᱟᱢᱚᱜ ᱠᱟᱱᱟ, ᱟᱯᱮ ᱦᱚᱸ ᱛᱷᱚᱲᱟ ᱨᱟᱹᱥᱠᱟᱹ ᱯᱮ ᱵᱩᱡᱷᱟᱹᱣ ᱮᱫᱟ ᱡᱮ ᱵᱷᱟᱨᱚᱛ ᱨᱮᱱ ᱦᱚᱲ ᱫᱚ ᱪᱮᱫ ᱞᱮᱠᱟ ᱪᱚᱠᱚ ᱧᱮᱞᱚᱜ, ᱪᱮᱫ ᱞᱮᱠᱟ ᱪᱚ ᱵᱟᱝ, ᱦᱮᱸ ᱥᱮ ᱵᱟᱝ? ᱤᱧ ᱵᱟᱲᱟᱭ ᱜᱮᱭᱟ ᱟᱯᱮᱭᱟᱜ ᱢᱚᱱ ᱪᱮᱫ ᱮ ᱞᱟᱹᱭ ᱮᱫᱟ᱾ ᱜᱚᱜᱚ ᱚᱞ ᱢᱤᱫᱴᱮᱱ ᱥᱮᱨᱮᱧ᱾ ᱥᱮᱫᱟᱭ ᱞᱮᱠᱟ ᱛᱩᱢᱫᱟᱜ ᱨᱩᱭ ᱢᱮ, ᱥᱮᱫᱟᱭ ᱞᱮᱠᱟ ᱛᱤᱨᱭᱳ ᱡᱩᱨᱤ ᱱᱚᱨᱚᱝ ᱢᱮ, ᱥᱮᱫᱟᱭ ᱞᱮᱠᱟ ᱛᱩᱢᱫᱟᱜ ᱨᱩᱭ ᱢᱮ, ᱥᱮᱫᱟᱭ ᱞᱮᱠᱟ ᱛᱤᱨᱭᱳ ᱡᱩᱨᱤ ᱱᱚᱨᱚᱝ ᱢᱮ, ᱥᱮᱫᱟᱭ ᱞᱮᱠᱟ ᱥᱟᱡᱚᱱ ᱩᱰᱩᱝ ᱢᱮ, ᱳ ᱡᱩᱨᱤ, ᱥᱮᱫᱟᱭ ᱞᱮᱠᱟ ᱥᱟᱡᱚᱱ ᱩᱰᱩᱝ ᱢᱮ᱾ ᱚᱠᱚᱭ ᱧᱮᱞᱛᱮ ᱛᱩᱢᱫᱟᱜ ᱤᱧ ᱨᱩᱭᱟ, ᱛᱚᱠᱚᱭ ᱧᱮᱞᱛᱮ ᱛᱤᱨᱭᱳ ᱡᱩᱨᱤᱧ ᱱᱚᱨᱚᱝᱟ, ᱛᱚᱠᱚᱭ ᱧᱮᱞᱛᱮ ᱛᱩᱢᱫᱟᱜ ᱤᱧ ᱨᱩᱭᱟ, ᱛᱚᱠᱚᱭ ᱧᱮᱞᱛᱮ ᱛᱤᱨᱭᱳ ᱡᱩᱨᱤᱧ ᱱᱚᱨᱚᱝᱟ, ᱛᱚᱠᱚᱭ ᱧᱮᱞᱛᱮ ᱥᱟᱡᱚᱱ ᱩᱰᱩᱝᱟ, ᱳ ᱡᱩᱨᱤ, ᱛᱚᱠᱚᱭ ᱧᱮᱞᱛᱮ ᱥᱟᱡᱚᱱ ᱩᱰᱩᱝᱟ᱾ ᱟᱹᱰᱤ ᱢᱚᱡᱽ ᱢᱤᱫᱴᱮᱱ ᱥᱚᱨᱦᱟᱭ ᱥᱮᱨᱮᱧ, ᱜᱩᱵᱩᱰ ᱜᱩᱵᱩᱰ ᱢᱚᱬᱮ ᱥᱤᱧ ᱢᱚᱬᱮ ᱧᱤᱫᱟᱹ ᱮᱠᱫᱚᱢ ᱮᱠᱫᱚᱢ ᱪᱟᱣᱞᱮ ᱦᱟᱺᱰᱤ ᱧᱩ ᱠᱟᱛᱮ, ᱡᱤᱞ ᱜᱚᱡᱚᱜ ᱡᱚᱢ ᱠᱟᱛᱮ ᱟᱹᱰᱤ ᱢᱚᱡᱽ ᱠᱚ ᱨᱟᱹᱥᱠᱟᱹᱭᱮᱫᱟ᱾ ᱦᱟᱲᱟᱢ ᱵᱩᱰᱷᱤ ᱠᱤᱱ ᱥᱮᱨᱮᱧ ᱥᱮᱨᱮᱧ ᱛᱮᱠᱤᱱ ᱨᱚᱯᱚᱲᱚᱜ ᱠᱟᱱᱟ᱾ ᱛᱚᱠᱷᱚᱱ ᱢᱮᱱᱫᱟ, "ᱱᱤᱧ ᱧᱮᱞᱛᱮ ᱛᱩᱢᱫᱟᱜ ᱨᱩᱭ ᱢᱮ, ᱱᱤᱧ ᱧᱮᱞᱛᱮ ᱛᱤᱨᱭᱳ ᱡᱩᱨᱤ ᱱᱚᱨᱚᱝ ᱢᱮ, ᱱᱤᱧ ᱧᱮᱞᱛᱮ ᱛᱩᱢᱫᱟᱜ ᱨᱩᱭ ᱢᱮ, ᱱᱤᱧ ᱧᱮᱞᱛᱮ ᱛᱤᱨᱭᱳ ᱡᱩᱨᱤ ᱱᱚᱨᱚᱝ ᱢᱮ, ᱱᱤᱧ ᱧᱮᱞᱛᱮ ᱥᱟᱡᱚᱱ ᱩᱰᱩᱝ ᱢᱮ, ᱳ ᱡᱩᱨᱤ, ᱱᱤᱧ ᱧᱮᱞᱛᱮ ᱥᱟᱡᱚᱱ ᱩᱰᱩᱝ ᱢᱮ᱾ ᱥᱮᱫᱟᱭ ᱞᱮᱠᱟ ᱛᱩᱢᱫᱟᱜ ᱨᱩᱭ ᱢᱮ, ᱥᱮᱫᱟᱭ ᱞᱮᱠᱟ ᱛᱤᱨᱭᱳ ᱡᱩᱨᱤ ᱱᱚᱨᱚᱝ ᱢᱮ, ᱥᱮᱫᱟᱭ ᱞᱮᱠᱟ ᱥᱟᱡᱚᱱ ᱩᱰᱩᱝ ᱢᱮ, ᱳ ᱡᱩᱨᱤ, ᱥᱮᱫᱟᱭ ᱞᱮᱠᱟ ᱥᱟᱡᱚᱱ ᱩᱰᱩᱝ ᱢᱮ᱾" ᱛᱚ, ᱱᱚᱝᱠᱟ ᱟᱹᱨᱤᱪᱟᱹᱞᱤ ᱛᱤᱱᱟᱹᱜ ᱢᱚᱡᱽ ᱛᱟᱵᱚᱱ ᱵᱚᱱ ᱧᱟᱯᱟᱢ ᱠᱟᱱᱟ, ᱵᱷᱟᱨᱚᱛ ᱵᱟᱝᱞᱟᱫᱮᱥ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱢᱤᱫᱴᱟᱝ ᱞᱟᱹᱭ ᱥᱟᱱᱟᱧ ᱠᱟᱱᱟ, ᱱᱩᱭ ᱫᱚ ᱦᱩᱨᱮᱱ ᱢᱩᱨᱢᱩ ᱠᱚ ᱢᱮᱛᱟᱭ ᱠᱟᱱᱟ, ᱱᱩᱭ ᱫᱚ ᱩᱯᱚᱡᱮᱞᱟ ᱨᱮᱱ ᱵᱷᱟᱭᱤᱥ ᱪᱮᱭᱟᱨᱢᱮᱱ ᱠᱚ ᱛᱤᱸᱜᱩᱭᱮᱫᱮᱭᱟ ᱦᱤᱡᱩᱜ ᱠᱟᱱ ᱫᱟᱨᱟᱭ ᱠᱟᱱ ᱵᱷᱳᱴ᱾ ᱛᱚ, ᱱᱚᱝᱠᱟ ᱜᱮ ᱟᱵᱚᱣᱟᱜ ᱦᱚᱲ ᱦᱚᱯᱚᱱᱟᱜ ᱵᱷᱟᱹᱞᱟᱹᱭ ᱞᱟᱹᱜᱤᱫ, ᱦᱚᱲ ᱦᱚᱯᱚᱱᱟᱜ ᱟᱵᱚ ᱢᱚᱡᱽ ᱛᱮ ᱵᱤᱠᱟᱥᱚᱜ ᱞᱟᱹᱜᱤᱫ ᱱᱩᱭ ᱵᱚᱱ ᱜᱚᱲᱚᱣᱟᱭᱟ ᱡᱚᱛᱚ ᱦᱚᱲ, ᱥᱮ ᱪᱮᱫ? ᱚᱱᱟᱜᱮ ᱠᱷᱚᱡᱚᱜ ᱠᱟᱹᱱᱟᱹᱧ᱾ ᱟᱨ ᱟᱯᱮ ᱴᱷᱮᱱ ᱡᱚᱛᱚ ᱦᱚᱲ ᱴᱷᱮᱱ ᱱᱮᱦᱚᱨ ᱡᱮ ᱱᱩᱭ ᱵᱚᱭᱦᱟ ᱵᱚᱱ ᱜᱚᱲᱚᱣᱟᱭᱟ ᱟᱵᱚᱣᱟᱜ ᱫᱟᱢᱟᱱ ᱵᱷᱳᱴ ᱟᱛᱮ᱾ ᱡᱚᱦᱟᱨ᱾